ᱫᱮᱞᱟ ᱵᱚᱱ, ᱟᱵᱚ ᱡᱟᱦᱟᱸ ᱵᱚᱱ ᱥᱚᱦᱚᱨ ᱥᱮᱴᱮᱨ ᱠᱟᱱᱟ ᱦᱟᱸᱜ, ᱡᱟᱦᱟᱸ ᱫᱚ ᱱᱚᱣᱟ ᱢᱚᱧᱪ ᱠᱟᱱᱟ, ᱡᱟᱦᱟᱸ ᱫᱚ ᱱᱟᱦᱟᱜ ᱫᱷᱟᱣᱟᱜᱟᱲ ᱯᱟᱦᱴᱟ ᱥᱮᱱ ᱠᱷᱚᱱ ᱟᱹᱰᱤ ᱢᱚᱡᱽ ᱠᱚ ᱥᱟᱵ ᱥᱟᱯᱲᱟᱣ ᱟᱠᱟᱫ ᱛᱟᱦᱮᱱᱟ, ᱡᱟᱦᱟᱸ ᱫᱚ ᱢᱤᱫ ᱱᱟᱠᱷᱟ ᱛᱮᱵᱚᱱ ᱧᱮᱞ ᱠᱷᱟᱡ ᱫᱚ ᱥᱚᱦᱨᱟᱭ ᱯᱚᱨᱚᱵᱽ ᱦᱚᱸ ᱠᱟᱱᱟ ᱟᱨ ᱢᱤᱫ ᱱᱟᱠᱷᱟ ᱛᱮᱵᱚᱱ ᱧᱮᱞ ᱠᱷᱟᱡ ᱡᱟᱦᱟᱸ ᱫᱚ ᱯᱷᱩᱴᱵᱚᱞ ᱴᱩᱨᱱᱟᱢᱮᱱᱴ ᱦᱚᱸ ᱠᱟᱱᱟ᱾ ᱟᱨ ᱛᱤᱦᱤᱧ ᱡᱟᱦᱟᱸ ᱵᱚᱱ ᱥᱚᱦᱚᱨ ᱥᱮᱴᱮᱨ ᱮᱱᱟ, ᱯᱷᱤᱞᱰ ᱦᱚᱸᱵᱚᱱ ᱫᱟᱬᱟ ᱠᱮᱫᱟ ᱟᱨ ᱱᱚᱣᱟ ᱪᱟᱨᱚ ᱛᱚᱨᱚᱯ ᱴᱟᱺᱰᱤ ᱵᱚᱱ ᱫᱟᱬᱟ ᱠᱮᱫᱟ, ᱟᱹᱰᱤ ᱱᱟᱭ ᱱᱟᱯᱟᱭ ᱛᱮᱜᱮ ᱱᱚᱰᱮ ᱥᱟᱡᱟᱣ ᱥᱟᱯᱲᱟᱣ ᱛᱟᱦᱮᱸ ᱠᱟᱱᱟ᱾ ᱟᱨ ᱱᱚᱣᱟ ᱡᱟᱦᱟᱸ ᱫᱚ ᱱᱟᱦᱟᱜ ᱱᱚᱣᱟ ᱯᱚᱧᱪᱟᱭᱮᱛ ᱵᱷᱤᱛᱤᱨ ᱨᱮ, ᱡᱟᱦᱟᱸ ᱯᱚᱧᱪᱟᱭᱮᱛ ᱵᱷᱤᱛᱤᱨ ᱨᱮ ᱱᱚᱣᱟ ᱦᱩᱭᱩᱜ ᱠᱟᱱᱟ ᱴᱩᱨᱱᱟᱢᱮᱱᱴ ᱥᱮ ᱥᱚᱦᱨᱟᱭ, ᱟᱨ ᱚᱱᱟ ᱵᱷᱤᱛᱤᱨ ᱨᱮᱱ ᱜᱮ ᱢᱤᱫᱴᱟᱝ ᱢᱩᱠᱷᱤᱭᱟᱹ ᱥᱟᱦᱮᱵᱽ ᱢᱮᱱᱟᱭᱟ ᱱᱟᱦᱟᱜ, ᱟᱨ ᱩᱱᱤ ᱢᱩᱠᱷᱤᱭᱟᱹ ᱥᱟᱦᱮᱵᱽ ᱥᱟᱶ ᱜᱮ ᱟᱵᱚ ᱥᱟᱢᱱᱮ ᱨᱮ ᱢᱮᱱᱟᱜ ᱟᱠᱟᱫ ᱵᱚᱱᱟ᱾ ᱟᱨ ᱡᱚᱛᱚ ᱠᱷᱚᱱ ᱢᱟᱲᱟᱝ ᱨᱮ ᱱᱟᱦᱟᱜ ᱟᱞᱮ ST ᱡᱩᱢᱤᱫ ᱥᱮᱱ ᱠᱷᱚᱱ ᱥᱟᱱᱟᱢ ᱥᱮ ᱛᱤᱦᱤᱧ ᱡᱚᱦᱟᱨ ᱞᱮ ᱪᱟᱞᱟᱢ ᱠᱟᱱᱟ ᱱᱟᱦᱟᱜ᱾ ᱡᱚᱦᱟᱨ, ᱡᱚᱦᱟᱨ, ᱡᱚᱦᱟᱨ᱾ ᱟᱨ ᱠᱩᱠᱞᱤ ᱱᱟᱦᱟᱜ ᱱᱚᱣᱟ ᱛᱟᱦᱮᱱ ᱠᱟᱱᱟ, ᱧᱮᱞ ᱠᱷᱟᱱ ᱵᱚᱱ ᱢᱤᱫ ᱱᱟᱠᱷᱟ ᱛᱮ ᱥᱚᱦᱨᱟᱭ ᱯᱚᱨᱚᱵᱽ ᱟᱨ ᱢᱤᱫ ᱱᱟᱠᱷᱟ ᱛᱮ ᱱᱟᱦᱟᱜ ᱯᱷᱩᱴᱵᱚᱞ ᱴᱩᱨᱱᱟᱢᱮᱱᱴ, ᱱᱚᱣᱟ ᱫᱚ ᱱᱟᱦᱟᱜ ᱚᱠᱟ ᱞᱮᱠᱟ? ᱱᱚᱣᱟ ᱫᱚ ᱵᱟᱝ, ᱱᱚᱣᱟ ᱫᱚ ᱱᱚᱝᱠᱟ ᱠᱟᱱᱟ, ᱡᱮᱥᱮ ᱟᱫᱚ ᱟᱵᱚ ᱦᱚᱲᱟᱜ, ᱟᱹᱫᱤᱵᱟᱹᱥᱤ ᱦᱚᱲ ᱞᱟᱹᱜᱤᱫ ᱥᱚᱝᱥᱠᱨᱤᱛ, ᱡᱮᱥᱮ ᱥᱚᱦᱨᱟᱭ ᱚᱠᱟ ᱵᱚᱱ ᱢᱟᱱᱟᱣᱮᱫ ᱠᱟᱱ, ᱚᱱᱟ ᱟᱵᱚ ᱦᱚᱲ ᱦᱚᱯᱚᱱ ᱥᱚᱦᱨᱟᱭ ᱱᱤᱭᱟᱹᱛᱤ ᱛᱷᱚᱲᱟ ᱠᱚ ᱜᱷᱟᱴᱟᱣ ᱤᱫᱤᱜ ᱠᱟᱱᱟ, ᱵᱟᱠᱚ ᱪᱮᱫ ᱤᱫᱤᱭᱮᱫᱟ᱾ ᱟᱹᱰᱤ ᱟᱭᱢᱟ ᱞᱮᱠᱟᱛᱮ ᱛᱟᱭᱚᱢ ᱨᱮᱵᱚᱱ ᱛᱟᱦᱮᱸ ᱠᱟᱱᱟ᱾ ᱟᱫᱚ ᱟᱞᱮ ᱱᱚᱣᱟ TYC ᱛᱷᱚᱣᱟᱴᱟᱲ ᱨᱮᱱ ᱠᱚᱲᱟ ᱠᱚ ᱠᱩᱨᱩᱢᱩᱴᱩ ᱠᱟᱛᱮ ᱟᱞᱮ ᱱᱚᱣᱟ ᱞᱮ ᱢᱮᱱ ᱠᱮᱫᱟ ᱡᱮ ᱱᱚᱝᱠᱟ ᱠᱚ ᱢᱮᱱ ᱠᱮᱫᱟ ᱩᱱᱠᱩ ᱠᱚᱲᱟ ᱠᱚ, ᱤᱧ ᱠᱚ ᱵᱟᱲᱟᱭ ᱦᱚᱪᱚ ᱠᱤᱫᱤᱧᱟ, ᱜᱨᱟᱢ ᱯᱨᱚᱫᱷᱟᱱ, ᱢᱟᱹᱡᱷᱤ ᱦᱟᱲᱟᱢ ᱡᱚᱛᱚ ᱠᱚ ᱵᱟᱲᱟᱭ ᱦᱚᱪᱚ ᱠᱮᱫ ᱞᱮᱭᱟ᱾ ᱟᱨ ᱱᱚᱣᱟ ᱛᱟᱞᱟ ᱨᱮᱠᱚ ᱵᱮᱴᱷᱚᱠ ᱠᱮᱫᱟ, ᱵᱮᱴᱷᱚᱠ ᱠᱟᱛᱮ ᱠᱚ ᱢᱮᱱ ᱠᱮᱫᱟ ᱱᱚᱣᱟ ᱛᱟᱞᱟᱠᱟᱨ ᱱᱚᱝᱠᱟ ᱵᱚᱱ ᱩᱫᱩᱜᱟ, ᱟᱵᱚ ᱥᱚᱦᱨᱟᱭ ᱞᱟᱦᱟᱨᱮ ᱢᱤᱫᱴᱮᱱ ᱵᱚᱱ ᱩᱫᱩᱜ ᱟᱠᱚᱣᱟ ᱫᱤᱥᱚᱢ ᱦᱚᱲ ᱨᱮᱱ, ᱟᱵᱚ ᱱᱚᱣᱟ ᱨᱮ ᱪᱮᱫ ᱥᱚᱦᱭᱳᱜᱽ ᱠᱚ ᱮᱢᱟ ᱵᱚᱱᱟ᱾ ᱱᱤᱛ ᱫᱚᱵᱚᱱ ᱮᱦᱚᱵ ᱮᱫᱟ, ᱜᱟᱯᱟ ᱫᱤᱱ ᱱᱚᱝᱠᱟ ᱜᱮᱵᱚᱱ ᱫᱚᱦᱚ ᱤᱫᱤᱭᱟ, ᱟᱵᱚᱨᱮᱱ ᱜᱤᱫᱽᱨᱟᱹ ᱯᱤᱫᱽᱨᱟᱹ ᱠᱚ ᱟᱸᱡᱚᱢ ᱧᱟᱢ ᱟᱨ ᱱᱚᱣᱟ ᱠᱚ ᱫᱚᱦᱚᱭ ᱛᱟᱵᱚᱱ ᱢᱟ᱾ ᱟᱨ ᱱᱚᱣᱟ ᱠᱚ ᱥᱟᱶ ᱥᱟᱶᱛᱮ ᱥᱚᱦᱨᱟᱭ ᱱᱤᱛᱚᱜ ᱫᱚ ᱪᱟᱹᱞᱩᱜ ᱠᱟᱱ ᱛᱟᱵᱚᱱᱟ, ᱡᱟᱱᱩᱣᱟᱨᱤ ᱢᱟᱹᱦᱱᱟᱹ 6-7 ᱛᱟᱹᱨᱤᱠᱷ ᱫᱚ ᱯᱨᱚᱠᱷᱚᱸᱰ ᱥᱚᱦᱨᱟᱭ ᱦᱩᱭᱱᱟ, 5 ᱛᱟᱹᱨᱤᱠᱷ᱾ ᱤᱥᱠᱮ ᱵᱟᱫ ᱱᱤᱛᱚᱜ ᱟᱞᱮ 6 ᱛᱟᱹᱨᱤᱠᱷ ᱠᱷᱚᱱ ᱞᱮ ᱮᱦᱚᱵ ᱠᱮᱫᱟ, 8 ᱛᱟᱹᱨᱤᱠᱷ ᱞᱮ ᱠᱞᱤᱭᱟᱨ ᱠᱮᱫᱟ, ᱟᱨ 10 ᱛᱟᱹᱨᱤᱠᱷ ᱠᱷᱚᱱ ᱫᱚ ᱫᱤᱥᱚᱢ ᱟᱵᱚ ᱢᱟᱱᱮ ᱥᱚᱦᱨᱟᱭ ᱨᱮᱭᱟᱜ ᱩᱢ ᱱᱟᱲᱠᱟᱜ ᱨᱮᱭᱟᱜ ᱠᱩᱨᱩᱢᱩᱴᱩ ᱢᱮᱱᱟᱜᱼᱟ᱾ 8-9 ᱠᱷᱚᱱ ᱮᱦᱚᱵ, 9 ᱠᱷᱚᱱ ᱮᱦᱚᱵ ᱮᱱᱟ, 10 ᱛᱟᱹᱨᱤᱠᱷ ᱠᱷᱚᱱ ᱮᱦᱚᱵ ᱮᱱᱟ ᱵᱚᱞᱮ, ᱦᱟᱱᱛᱮ ᱫᱚ ᱞᱟᱦᱟ ᱛᱮᱜᱮ᱾ ᱟᱫᱚ ᱚᱱᱟᱛᱮ ᱟᱞᱮ ᱢᱮᱱ ᱠᱮᱭᱟ ᱱᱚᱝᱠᱟ ᱟᱹᱨᱤᱪᱟᱹᱞᱤ ᱫᱚᱦᱚ ᱡᱟᱹᱨᱩᱲ ᱜᱮᱭᱟ ᱟᱨ ᱱᱚᱝᱠᱟ ᱫᱤᱥᱚᱢ ᱦᱚᱲ ᱵᱟᱲᱟᱭ ᱡᱟᱹᱨᱩᱲᱟ, ᱛᱟᱠᱤ ᱥᱚᱦᱨᱟᱭ ᱯᱚᱨᱚᱵᱽ ᱫᱚ ᱟᱹᱰᱤ ᱢᱟᱨᱟᱝ ᱞᱟᱹᱴᱩ ᱯᱚᱨᱚᱵᱽ ᱠᱟᱱ ᱛᱟᱵᱚᱱᱟ ᱟᱨ ᱟᱹᱰᱤ ᱢᱚᱡᱽ ᱯᱚᱨᱚᱵᱽ ᱠᱟᱱ ᱛᱟᱵᱚᱱᱟ᱾ ᱟᱵᱚᱨᱮᱱ ᱦᱚᱯᱚᱱ ᱮᱨᱟ, ᱢᱤᱥᱨᱟ, ᱵᱚᱭᱦᱟ ᱠᱚ ᱟᱹᱜᱩᱭᱮᱫ ᱠᱚᱣᱟ ᱵᱚᱱ, ᱚᱱᱟ ᱞᱟᱹᱜᱤᱫ ᱱᱚᱣᱟ ᱥᱚᱦᱨᱟᱭ ᱵᱚᱱ ᱢᱟᱱᱟᱣ ᱮᱫᱟ᱾ ᱟᱨ ᱪᱮᱫ ᱤᱧ ᱞᱟᱹᱭ ᱠᱮᱭᱟ, ᱟᱹᱰᱤ ᱞᱟᱦᱟᱛᱮ ᱥᱮ ᱡᱟᱫᱟ ᱠᱚᱢ ᱥᱚᱢᱚᱭ ᱜᱮ, ᱟᱨ ᱠᱷᱟᱡ ᱛᱷᱚᱲᱟ ᱜᱟᱱ ᱟᱨᱦᱚᱸᱧ ᱞᱟᱹᱭ ᱤᱫᱤ ᱠᱚ ᱵᱚᱱᱟ, ᱥᱚᱦᱨᱟᱭ ᱪᱮᱫ ᱞᱟᱹᱜᱤᱫ ᱵᱚᱱ ᱢᱟᱱᱟᱣ ᱮᱫᱟ ᱢᱮᱱᱛᱮ, ᱚᱱᱟ ᱦᱚᱸᱧ ᱞᱟᱹᱭ ᱠᱮ ᱜᱮᱭᱟ᱾ ᱟᱫᱚ ᱛᱷᱚᱲᱟ ᱥᱚᱢᱚᱭ ᱠᱚᱢ ᱵᱟᱨᱮᱛᱮ ᱱᱤᱛᱚᱜ ᱚᱱᱟ ᱠᱚᱫᱚ ᱵᱟᱝ ᱞᱟᱹᱭ ᱠᱟᱛᱮ, ᱱᱤᱭᱟᱹ ᱠᱚ ᱢᱮᱱ ᱠᱟᱛᱮ ᱜᱮ ᱤᱧ ᱦᱚᱸ ᱱᱚᱰᱮ ᱜᱮ ᱢᱩᱪᱟᱹᱫ ᱮᱫ ᱛᱟᱵᱚᱱᱟ᱾ ᱥᱟᱱᱟᱢ ᱠᱚ ᱡᱚᱦᱟᱨ᱾ ᱟᱹᱰᱤ ᱟᱹᱰᱤ ᱠᱩᱠᱞᱤ ᱛᱟᱦᱮᱸ ᱠᱟᱱᱟ ᱢᱩᱠᱷᱤᱭᱟᱹ ᱥᱟᱦᱮᱵᱽ, ᱟᱨᱦᱚᱸ ᱱᱮ ᱦᱟᱞᱮ ᱜᱮᱵᱚᱱ ᱧᱮᱞ ᱠᱮᱫᱟ ᱱᱟᱦᱟᱜ, ᱡᱮᱞᱮᱠᱟ ᱥᱳᱥᱟᱞ ᱢᱤᱰᱤᱭᱟ ᱨᱮ ᱟᱹᱰᱤ ᱟᱹᱰᱤ ᱪᱟᱨᱪᱟ ᱯᱟᱨᱪᱟ ᱞᱮᱱᱟ, ᱡᱟᱦᱟᱸ ᱫᱚ ᱱᱟᱦᱟᱜ ᱯᱷᱩᱴᱵᱚᱞ ᱡᱮᱭᱥᱮ ᱠᱤ ᱢᱤᱫ ᱥᱮᱫ ᱛᱮ ᱱᱟᱭᱤᱴ ᱯᱨᱳᱜᱨᱟᱢ, ᱦᱮᱸ, ᱱᱚᱝᱠᱟ ᱠᱟᱛᱮ ᱱᱟᱦᱟᱜ ᱚᱱᱟ ᱠᱚ ᱡᱟᱭᱜᱟ ᱨᱮ ᱦᱟᱺᱰᱤ ᱯᱟᱹᱨᱣᱟᱹ ᱟᱹᱠᱷᱨᱤᱧ ᱠᱚ, ᱱᱚᱣᱟ ᱠᱚ ᱱᱟᱦᱟᱜ ᱢᱤᱫᱴᱮᱡ ᱵᱚᱞᱮ ᱚᱱᱠᱟ ᱨᱩᱯ ᱛᱮ ᱟᱞᱚ ᱟᱹᱠᱷᱨᱤᱧᱚᱜ ᱢᱟ ᱥᱮ ᱚᱱᱠᱟ ᱞᱮᱠᱟᱛᱮ ᱟᱞᱚ ᱦᱩᱭᱩᱜᱚᱜ ᱢᱟ, ᱱᱚᱣᱟ ᱠᱚ ᱨᱮᱭᱟᱜ ᱦᱚᱸ ᱢᱤᱫᱴᱟᱝ ᱠᱟᱫᱚᱢ ᱠᱚ ᱵᱟᱲᱦᱟᱣ ᱠᱟᱫᱟ, ᱡᱟᱦᱟᱸ ᱫᱚ ᱱᱚᱣᱟ ᱱᱟᱦᱟᱜ ᱪᱮᱫ ᱞᱮᱠᱟᱢ ᱧᱮᱞᱮᱫᱼᱟ? ᱚᱱᱟ ᱴᱷᱤᱠ ᱜᱮ, ᱤᱧᱟᱹᱜ ᱥᱮᱫ ᱠᱷᱚᱱ ᱦᱚᱸ ᱴᱷᱤᱠ ᱜᱮᱭᱟ᱾ ᱟᱫᱚ ᱚᱱᱮ ᱠᱚ ᱢᱮᱱᱟ, ᱢᱤᱫ ᱫᱚᱢ ᱨᱮ ᱠᱟᱹᱴᱤᱡ ᱜᱤᱫᱽᱨᱟᱹ ᱡᱚᱱᱚᱢ ᱠᱟᱛᱮ ᱵᱟᱠᱚ ᱡᱚᱢ ᱪᱮᱫ ᱜᱚᱫᱟ᱾ ᱟᱫᱚ ᱢᱤᱫ ᱚᱸᱰᱮ ᱠᱚ ᱢᱮᱱ ᱞᱮᱠᱟ ᱱᱚᱣᱟ ᱜᱷᱚᱴᱚᱱᱟ ᱦᱩᱭ ᱠᱟᱱ ᱜᱮᱭᱟ, ᱫᱷᱤᱨᱮ ᱫᱷᱤᱨᱮ ᱟᱪᱪᱷᱟ ᱚᱱᱟ ᱦᱚᱸ ᱞᱟᱭᱱᱚᱢᱚᱜ ᱛᱟᱵᱚᱱ ᱜᱮᱭᱟ᱾ ᱢᱤᱫ ᱫᱚᱢ ᱨᱮ ᱚᱠᱚᱭ ᱴᱷᱮᱱ ᱦᱚᱸ ᱵᱟᱵᱚᱱ ᱞᱟᱹᱲᱦᱟᱹᱭ ᱛᱟᱯᱟᱢ ᱠᱟᱛᱮ ᱵᱟᱵᱚᱱ ᱢᱟᱱᱟ ᱫᱟᱲᱮᱭᱟᱠᱚᱣᱟ᱾ ᱫᱷᱤᱨᱮ ᱫᱷᱤᱨᱮ ᱡᱚᱛᱚ ᱵᱚᱱ ᱞᱟᱭᱱᱚᱢ ᱠᱟᱛᱮ ᱟᱵᱚᱣᱟᱜ ᱨᱮᱱ ᱥᱚᱨᱠᱟᱨ, ᱟᱵᱚᱨᱮᱱ ᱪᱚᱴ ᱨᱮᱱ ᱠᱚ ᱢᱮᱱ ᱠᱟᱜ ᱠᱷᱟᱱ ᱚᱱᱟ ᱠᱟᱛᱷᱟ ᱫᱚ ᱢᱚᱡᱽ ᱜᱮ ᱦᱩᱭᱩᱜ ᱛᱟᱵᱚᱱᱟ᱾ ᱟᱨ ᱤᱱᱟᱹ ᱠᱷᱚᱡ ᱢᱮᱱ ᱠᱟᱛᱮ ᱜᱮ ᱤᱧ ᱥᱮᱫ ᱠᱷᱚᱡ ᱫᱚ ᱟᱹᱰᱤ ᱟᱹᱰᱤ ᱠᱩᱠᱞᱤ ᱠᱟᱱᱟ ᱢᱩᱪᱟᱹᱫ ᱵᱮᱞᱟ ᱨᱮ, ᱡᱟᱦᱟᱸ ᱫᱚ ᱱᱟᱦᱟᱜ ᱛᱮᱦᱮᱧ ᱟᱢ ᱢᱩᱪᱟᱹᱫ ᱠᱟᱜ ᱠᱟᱱ ᱛᱟᱵᱚᱱᱟ᱾ ᱟᱨ ᱛᱮᱦᱮᱧ ᱱᱟᱦᱟᱜ ᱟᱢᱟᱜ ᱠᱟᱹᱢᱤ ᱦᱚᱨᱟ ᱨᱮ ᱛᱮᱦᱮᱧ ᱪᱟᱞᱟᱜ ᱠᱟᱱᱟ ᱱᱚᱣᱟ ᱯᱚᱧᱪᱟᱭᱮᱛ ᱨᱮ, ᱱᱚᱣᱟ ᱟᱢᱟᱜ ᱯᱚᱧᱪᱟᱭᱮᱛ ᱵᱷᱤᱛᱤᱨ ᱨᱮ ᱥᱟᱱᱟᱢ ᱟᱹᱫᱤᱵᱟᱹᱥᱤ ᱥᱟᱱᱛᱟᱲ ᱠᱚ ᱪᱮᱫ ᱞᱮᱠᱟᱢ ᱧᱮᱞ ᱠᱮᱫᱟ? ᱠᱩᱥᱤ ᱢᱮᱱᱟᱜ ᱠᱚᱣᱟ ᱱᱤᱭᱟᱹ ᱦᱟᱞᱮ? ᱱᱤᱭᱟᱹ ᱚᱠᱟ ᱱᱤᱛᱚᱜ ᱥᱚᱝᱥᱠᱨᱤᱛ ᱟᱨ ᱤᱭᱟᱹ ᱠᱚ ᱩᱫᱩᱜ ᱟᱠᱟᱱ, ᱱᱚᱣᱟ ᱨᱮᱫᱚ ᱠᱩᱥᱤ ᱜᱮ ᱢᱮᱱᱟᱜ ᱠᱚᱣᱟ᱾ ᱱᱚᱣᱟ ᱫᱚ ᱟᱞᱮᱭᱟᱜ ᱯᱚᱨᱚᱢᱯᱚᱨᱟ ᱠᱟᱱᱟ ᱟᱨ ᱟᱞᱮᱭᱟᱜ ᱥᱚᱦᱨᱟᱭ ᱠᱟᱱᱟ᱾ ᱥᱮ ᱫᱤᱠᱩ ᱦᱚᱯᱚᱱ ᱫᱚᱠᱚ ᱢᱮᱱᱟ ᱥᱟᱠᱨᱟᱛ, ᱟᱨ ᱟᱵᱚ ᱦᱚᱲ ᱦᱚᱯᱚᱱ ᱫᱚ, ᱟᱹᱫᱤᱵᱟᱹᱥᱤ ᱦᱚᱲ ᱫᱚᱠᱚ ᱢᱮᱱᱟ ᱥᱚᱦᱨᱟᱭ᱾ ᱟᱫᱚ ᱚᱱᱟ ᱠᱟᱨᱚᱱ ᱛᱮ ᱱᱚᱣᱟ ᱫᱚ ᱱᱤᱛᱚᱜ ᱫᱚ ᱠᱩᱥᱤ ᱜᱮ ᱢᱮᱱᱟᱜ ᱠᱚᱣᱟ ᱡᱚᱛᱚ᱾ ᱟᱞᱮ ᱯᱚᱧᱪᱟᱭᱮᱛ ᱨᱮᱱ ᱡᱚᱛᱚ ᱦᱚᱲ ᱠᱚ ᱢᱮᱱᱫᱟ ᱱᱚᱣᱟ ᱫᱚ ᱟᱹᱰᱤ ᱢᱚᱡᱽ ᱦᱩᱭᱱᱟ ᱟᱨ ᱟᱹᱰᱤ ᱢᱚᱡᱽ ᱜᱮᱯᱮ ᱫᱚᱦᱚ ᱠᱟᱫᱟ᱾ ᱱᱚᱝᱠᱟ ᱛᱟᱭᱱᱚᱢ ᱦᱚᱲ ᱡᱮᱢᱚᱱ ᱠᱟᱹᱴᱤᱡ ᱜᱤᱫᱽᱨᱟᱹ ᱦᱚᱸᱠᱚ ᱱᱚᱣᱟ ᱵᱟᱲᱟᱭ ᱛᱟᱦᱮᱱ ᱛᱟᱠᱚᱣᱟ, ᱥᱟᱹᱨᱤ ᱜᱮ ᱟᱞᱮ ᱨᱮᱱ ᱵᱟᱵᱟ ᱛᱟᱠᱚ ᱥᱮ ᱫᱟᱫᱟ ᱛᱟᱠᱚ ᱱᱚᱣᱟ ᱠᱚ ᱠᱩᱨᱩᱢᱩᱴᱩ ᱞᱮᱫᱟ, ᱱᱚᱝᱠᱟ ᱠᱚ ᱮᱱᱮᱡ ᱥᱮᱨᱮᱧᱮᱫ ᱛᱟᱦᱮᱱᱟ, ᱥᱚᱦᱨᱟᱭ ᱨᱮ ᱱᱚᱝᱠᱟ ᱠᱚ ᱢᱟᱱᱟᱣᱮᱫ ᱛᱟᱦᱮᱱᱟ᱾ ᱧᱤᱫᱟᱹ ᱧᱩᱛᱟᱹ ᱨᱮᱭᱟᱜ ᱫᱚ ᱵᱟᱝ ᱠᱟᱱ ᱛᱟᱞᱮᱭᱟ ᱠᱟᱨᱵᱟᱨ, ᱥᱚᱢᱚᱭ ᱢᱩᱪᱤ ᱯᱩᱨᱟᱹᱣ ᱠᱟᱛᱮ ᱱᱚᱣᱟ ᱠᱚ ᱱᱤᱛᱚᱜ ᱵᱤᱨᱵᱟᱲ ᱨᱮᱭᱟᱜ ᱠᱩᱨᱩᱢᱩᱴᱩ ᱫᱚᱦᱚ᱾ ᱪᱚᱞᱚ ᱴᱷᱤᱠ ᱜᱮᱭᱟ, ᱟᱨ ᱱᱚᱰᱮ ᱡᱟᱦᱟᱸ ᱵᱚᱱ ᱜᱟᱞᱢᱟᱨᱟᱜ ᱠᱟᱱ ᱛᱟᱦᱮᱱᱟ, ᱟᱵᱚ ᱥᱟᱢᱱᱮ ᱨᱮ ᱡᱟᱦᱟᱸ ᱠᱚ ᱢᱮᱱᱟᱭᱟ, ᱱᱚᱣᱟ ᱯᱚᱧᱪᱟᱭᱮᱛ ᱫᱚ ᱚᱠᱟ ᱠᱟᱱᱟ? ᱥᱟᱨᱵᱤᱞᱟ ᱯᱚᱧᱪᱟᱭᱮᱛ ᱨᱮᱱᱟᱜ ᱤᱧᱟᱹᱜ ᱧᱩᱛᱩᱢ ᱫᱚ ᱴᱷᱟᱹᱠᱩᱨ ᱢᱩᱨᱢᱩ ᱟᱨ ᱢᱩᱠᱷᱤᱭᱟᱹ ᱜᱮ ᱠᱟᱹᱱᱟᱹᱧ᱾ ᱪᱚᱞᱚ ᱴᱷᱤᱠ ᱜᱮᱭᱟ, ᱟᱨ ᱟᱞᱮ ᱥᱟᱶ ᱜᱟᱞᱢᱟᱨᱟᱣ ᱞᱟᱹᱜᱤᱫ ᱥᱚᱢᱚᱭ ᱮᱢ ᱞᱮᱫᱟ, ᱟᱹᱰᱤ ᱟᱹᱰᱤ ᱥᱟᱨᱦᱟᱣ᱾ ᱟᱹᱰᱤ ᱢᱚᱡᱽ ᱜᱮ ᱟᱨ ᱟᱹᱰᱤ ᱥᱟᱨᱦᱟᱣ ᱟᱯᱮ ᱦᱚᱸ ᱦᱮᱡ ᱠᱟᱱ ᱯᱚᱨ ᱥᱮᱴᱮᱨ ᱠᱟᱛᱮ ᱡᱚᱛᱚ ᱦᱚᱲ ᱱᱤᱭᱟᱹ ᱜᱤᱧ ᱮᱢᱟ ᱯᱮ ᱠᱟᱱᱟ᱾ ᱦᱮᱡ ᱠᱟᱛᱮ ᱯᱮ ᱧᱮᱞ ᱠᱮᱫᱟ ᱠᱚ, ᱫᱤᱥᱚᱢ ᱨᱮ ᱯᱨᱚᱪᱟᱨᱚᱜᱼᱟ, ᱡᱟᱦᱟᱱ ᱜᱟᱹᱞᱛᱤ ᱞᱮ ᱠᱟᱹᱢᱤ ᱠᱟᱜ ᱠᱷᱟᱱ ᱟᱨᱦᱚᱸ ᱠᱚ ᱵᱟᱲᱟᱭ ᱦᱚᱪᱚ ᱞᱮᱭᱟ᱾ ᱱᱤᱭᱟᱹ ᱥᱳᱥᱟᱞ ᱢᱤᱰᱤᱭᱟ ᱤᱭᱟᱹᱛᱮ ᱟᱨ ᱠᱷᱩᱵᱥᱩᱨᱚᱛ ᱟᱞᱮ ᱦᱚᱸᱠᱚ ᱵᱟᱲᱟᱭ ᱦᱚᱪᱚ ᱞᱮᱭᱟ ᱡᱮ ᱟᱞᱮ ᱜᱟᱹᱞᱛᱤ ᱞᱮ ᱠᱟᱹᱢᱤᱭᱮᱫ ᱠᱟᱱ ᱠᱷᱟᱡ ᱠᱚ, ᱤᱧ ᱦᱚᱸᱧ ᱵᱟᱲᱟᱭ ᱡᱮᱢᱚᱱ ᱱᱚᱣᱟ ᱨᱮ᱾ ᱪᱚᱞᱚ ᱴᱷᱤᱠ ᱜᱮᱭᱟ, ᱟᱹᱰᱤ ᱱᱟᱯᱟᱭ, ᱡᱟᱦᱟᱸ ᱫᱚ ᱢᱩᱠᱷᱤᱭᱟᱹ ᱥᱟᱨ ᱠᱟᱱ ᱛᱟᱵᱚᱱᱟ, ᱟᱹᱰᱤ ᱱᱟᱯᱟᱭ ᱩᱭᱦᱟᱹᱨ, ᱡᱟᱦᱟᱸ ᱫᱚ ᱟᱵᱚᱣᱟᱜ ᱥᱟᱱᱛᱟᱲ ᱥᱚᱢᱟᱡᱽ ᱨᱮᱭᱟᱜ ᱡᱟᱦᱟᱸ ᱠᱟᱱ ᱛᱟᱵᱚᱱᱟ, ᱚᱱᱟ ᱥᱟᱶ ᱡᱚᱯᱲᱟᱣ ᱢᱮᱱᱟᱭᱟ᱾ ᱟᱨ ᱛᱮᱦᱮᱧ ᱠᱟᱹᱦᱤ ᱱᱟ ᱠᱟᱹᱦᱤ ᱢᱤᱫᱴᱟᱝ ᱡᱟᱜᱽᱨᱩᱠ ᱠᱚ ᱨᱮᱭᱟᱜ ᱦᱚᱸ ᱱᱚᱣᱟ ᱠᱟᱹᱢᱤ ᱦᱚᱨᱟ ᱠᱟᱱ ᱛᱟᱭᱟ, ᱡᱟᱦᱟᱸ ᱫᱚ ᱱᱟᱦᱟᱜ ᱡᱮᱞᱮᱠᱟ ᱥᱩᱨᱮᱥ ᱢᱩᱨᱢᱩ ᱡᱟᱦᱟᱸ ᱠᱟᱫᱟᱢᱮ ᱨᱟᱠᱟᱵ ᱠᱟᱫᱟ ᱡᱟᱢᱛᱟᱲᱟ ᱯᱟᱦᱴᱟ ᱠᱷᱚᱱ, ᱩᱱᱤᱭᱟᱜ ᱜᱚᱲᱚ ᱥᱚᱯᱚᱦᱚᱫ ᱨᱮᱦᱚᱸ ᱢᱮᱱᱟᱭᱟ᱾ ᱮᱱᱛᱮ ᱠᱷᱟᱱ ᱢᱩᱠᱷᱤᱭᱟᱹ ᱥᱟᱦᱮᱵᱟᱜ ᱢᱮᱱ ᱫᱚ ᱠᱟᱱᱟ, ᱢᱤᱫ ᱫᱚᱢ ᱨᱮ ᱱᱟᱦᱟᱜ ᱦᱚᱲ ᱵᱟᱝ ᱠᱚ ᱵᱟᱹᱜᱤ ᱛᱟᱵᱚᱱᱟ, ᱦᱮᱣᱟᱣ ᱟᱠᱟᱱᱟ ᱠᱚ᱾ ᱟᱨ ᱵᱟᱹᱭ ᱵᱟᱹᱭ ᱛᱮ, ᱵᱟᱹᱭ ᱵᱟᱹᱭ ᱛᱮ ᱱᱟᱦᱟᱜ ᱚᱱᱟ ᱠᱚ ᱡᱚᱛᱚ ᱫᱚᱵᱚᱱ ᱯᱷᱚᱞᱳᱭ ᱜᱮᱭᱟ ᱵᱚᱱ, ᱥᱮ ᱚᱱᱟ ᱵᱚᱱ ᱢᱟᱱᱟᱣ ᱵᱟᱛᱟᱣ ᱜᱮᱭᱟ ᱱᱟᱦᱟᱜ, ᱱᱚᱝᱠᱟ ᱱᱩᱭᱟᱜ ᱢᱮᱱ ᱫᱚ ᱠᱟᱱ ᱛᱟᱭᱟ᱾ ᱟᱨ ᱢᱟ ᱮᱸᱰᱮᱠᱷᱟᱱ ᱥᱟᱱᱟᱢ ᱦᱚᱲ ᱠᱚ ᱢᱩᱪᱟᱹᱫ ᱨᱮ ᱟᱨᱠᱤ ᱢᱟ ᱥᱟᱱᱟᱢ ᱠᱚ ᱥᱟᱹᱜᱩᱱ ᱡᱚᱦᱟᱨ, ᱥᱟᱹᱜᱩᱱ ᱟᱛᱟᱝ ᱫᱟᱨᱟᱢ᱾ ᱡᱚᱦᱟᱨ᱾